ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱰᱷᱟᱞᱟᱭ ᱰᱟᱦᱟᱨ ᱵᱮᱱᱟᱣ ᱨᱮ ᱠᱚᱢᱡᱩᱨᱤ ᱜᱩᱴᱤ ᱫᱷᱤᱨᱤ ᱵᱮᱵᱚᱦᱟᱨ ᱵᱤᱨᱩᱫᱽ ᱨᱮ ᱰᱟᱦᱟᱨ ᱮᱥᱮᱫ ᱠᱟᱛᱮ ᱦᱩᱞᱥᱟᱹᱭ ᱡᱷᱟᱲᱜᱨᱟᱢ ᱨᱮᱱᱟᱜ ᱠᱚᱞᱤᱵᱟᱸᱫᱷ ᱢᱳᱲ ᱨᱮ᱾ ᱟᱡᱚᱫᱤᱭᱟᱹ ᱵᱩᱨᱩ ᱪᱚᱴ ᱨᱮ ᱴᱷᱩᱨᱜᱟ ᱯᱨᱚᱡᱮᱠᱴ ᱟᱲᱮ ᱨᱮ ᱥᱟᱹᱜᱩᱱ ᱠᱷᱚᱵᱚᱨᱤᱭᱟᱹ ᱟᱨ ᱯᱟᱹᱴᱷᱩᱣᱟᱹ ᱜᱟᱶᱛᱟ ᱨᱮᱱ ᱯᱨᱮᱥᱤᱰᱮᱱᱴ ᱠᱤᱱ ᱨᱚᱯᱚᱲ ᱠᱟᱱᱟ᱾ ᱠᱷᱟᱹᱫᱽ ᱠᱷᱚᱱ ᱦᱟᱥᱟ ᱡᱩᱢᱤ ᱵᱟᱧᱪᱟᱣ ᱞᱟᱹᱜᱤᱫ ᱦᱩᱞᱥᱟᱹᱭ ᱠᱚ ᱮᱦᱚᱵ ᱟᱠᱟᱫᱟ ᱜᱚᱰᱰᱟ ᱛᱟᱞᱡᱷᱟᱹᱨᱤ ᱟᱛᱳ ᱨᱮᱱ ᱥᱟᱱᱛᱟᱲ ᱦᱚᱯᱚᱱ᱾ ᱟᱹᱫᱤᱵᱟᱹᱥᱤ ᱜᱟᱶᱛᱟᱣᱟᱜ ᱡᱮᱜᱮᱛ ᱟᱹᱫᱤᱵᱟᱹᱥᱤ ᱢᱟᱦᱟ ᱢᱟᱱᱟᱣ ᱥᱟᱹᱛ ᱥᱟᱯᱲᱟᱣ ᱞᱮᱛᱟᱲ ᱟᱠᱟᱱᱟ᱾ ᱢᱟᱨᱟᱝ ᱵᱩᱨᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱢᱟᱨᱟᱝ ᱵᱩᱨᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱢᱟᱨᱟᱝ ᱵᱩᱨᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱡᱟᱦᱮᱨ ᱟᱭᱳ ᱦᱤᱛᱞᱟᱹᱭ᱾ ᱦᱤᱛᱞᱟᱹᱭ, ᱦᱤᱛᱞᱟᱹᱭ᱾ ᱡᱟᱦᱮᱨ ᱟᱭᱳ ᱦᱤᱛᱞᱟᱹᱭ᱾ ᱦᱤᱛᱞᱟᱹᱭ, ᱦᱤᱛᱞᱟᱹᱭ᱾ ᱡᱟᱦᱮᱨ ᱟᱭᱳ ᱦᱤᱛᱞᱟᱹᱭ᱾ ᱦᱤᱛᱞᱟᱹᱭ, ᱦᱤᱛᱞᱟᱹᱭ᱾ ᱵᱤᱨ ᱵᱟᱱᱴᱟ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ অবিলম্বে এলাকার দুর্নীতি কাজ বন্ধ করতে হবে। করতে হবে, করতে হবে। অবিলম্বে এলাকার দুর্নীতি কাজ বন্ধ করতে হবে। করতে হবে, করতে হবে। অবিলম্বে এলাকার দুর্নীতি কাজ বন্ধ করতে হবে। করতে হবে, করতে হবে। ᱡᱷᱟᱲᱜᱨᱟᱢ ᱡᱮᱞᱟ ᱡᱟᱢᱵᱚᱱᱤ ᱵᱞᱚᱠ ᱫᱷᱟᱲᱥᱟ ᱜᱨᱟᱢ ᱯᱚᱧᱪᱟᱭᱮᱛ ᱨᱮᱱᱟᱜ ᱠᱟᱞᱤᱵᱟᱸᱫᱷ ᱢᱳᱲ ᱨᱮ 2 ᱟᱜᱚᱥᱴ 2021 ᱟᱹᱫᱤᱵᱟᱹᱥᱤ ᱥᱟᱱᱛᱟᱲ ᱟᱛᱳ ᱦᱚᱲ ᱠᱚ ᱰᱟᱦᱟᱨ ᱮᱥᱮᱫ ᱠᱟᱛᱮ ᱵᱤᱠᱠᱷᱳᱵᱷ ᱠᱚ ᱫᱮᱠᱷᱟᱣ ᱠᱮᱫᱟ᱾ ᱠᱟᱞᱤᱵᱟᱸᱫᱷ ᱢᱳᱲ ᱠᱷᱚᱱ ᱜᱟᱹᱢᱟᱹᱨᱤᱭᱟᱹ ᱟᱛᱳ ᱦᱟᱹᱵᱤᱡ 1 ᱠᱤᱞᱳᱢᱤᱴᱟᱨ ᱰᱷᱟᱹᱞᱟᱹᱭ ᱰᱟᱦᱟᱨ ᱵᱮᱱᱟᱣ ᱮᱛᱚᱦᱚᱵ ᱟᱠᱟᱱᱟ ᱟᱨ ᱱᱚᱣᱟ ᱰᱷᱟᱹᱞᱟᱹᱭ ᱰᱟᱦᱟᱨ ᱵᱮᱱᱟᱣ ᱨᱮ ᱠᱚᱢᱡᱩᱨᱤ ᱨᱮᱱᱟᱜ ᱜᱩᱴᱤ ᱠᱚ ᱵᱮᱣᱦᱟᱨᱮᱫ ᱛᱮ ᱱᱚᱣᱟ ᱵᱤᱠᱠᱷᱳᱵᱷ ᱠᱟᱹᱢᱤ ᱦᱚᱨᱟ ᱠᱚ ᱠᱚᱨᱟᱣ ᱞᱮᱫᱟ ᱟᱛᱳ ᱦᱚᱲ᱾ ᱱᱚᱣᱟ ᱰᱟᱦᱟᱨ ᱡᱟᱸᱜᱮ ᱦᱩᱞᱥᱟᱹᱭ ᱠᱟᱹᱢᱤ ᱦᱚᱨᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱞᱥᱟᱹᱭ ᱯᱤᱲᱮ ᱥᱮᱞᱮᱫ ᱞᱮᱱᱟ᱾ ᱰᱟᱦᱟᱨ ᱮᱥᱮᱫ ᱠᱟᱛᱮ ᱦᱩᱞᱥᱟᱹᱭ ᱨᱮᱱᱟᱜ ᱠᱷᱚᱵᱚᱨ ᱯᱨᱚᱥᱟᱥᱚᱱ ᱴᱷᱮᱱ ᱥᱮᱴᱮᱨ ᱛᱟᱭᱚᱢ ᱡᱟᱢᱵᱚᱱᱤ ᱵᱞᱚᱠ ᱨᱤᱱᱤᱡ ᱵᱤᱰᱤᱳ, ᱟᱡ ᱨᱮᱱ ᱯᱨᱚᱛᱤᱱᱤᱫᱷᱤ ᱟᱨ ᱤᱧᱡᱤᱱᱤᱭᱟᱨ ᱜᱷᱚᱴᱚᱱᱟᱥᱛᱷᱚᱞ ᱦᱮᱡ ᱠᱟᱛᱮ ᱟᱛᱳ ᱦᱚᱲ ᱥᱟᱶ ᱜᱟᱞᱢᱟᱨᱟᱣ ᱠᱟᱛᱮ ᱟᱛᱳ ᱦᱚᱲ ᱞᱤᱠᱷᱤᱛᱚ ᱵᱷᱟᱵᱽᱛᱮ ᱠᱟᱛᱷᱟ ᱠᱤᱱ ᱮᱢᱟᱫ ᱠᱚᱣᱟ᱾ ᱚᱱᱟ ᱰᱟᱦᱟᱨ ᱨᱮ ᱵᱷᱟᱹᱜᱤ ᱢᱟᱱ ᱨᱮᱱᱟᱜ ᱜᱩᱴᱤ ᱵᱮᱣᱦᱟᱨ ᱦᱩᱭᱩᱜᱼᱟ᱾ ᱯᱨᱚᱥᱟᱥᱚᱱ ᱴᱷᱮᱱ ᱞᱤᱠᱷᱤᱛᱚ ᱯᱨᱚᱛᱤᱥᱨᱩᱛᱤ ᱦᱟᱛᱟᱣ ᱯᱚᱨ ᱟᱛᱳ ᱦᱚᱲ ᱵᱤᱠᱠᱷᱳᱵᱷ ᱠᱟᱹᱢᱤ ᱦᱚᱨᱟ ᱠᱚ ᱛᱩᱞᱟᱹᱣ ᱠᱮᱫᱟ᱾ ᱦᱩᱞᱥᱟᱹᱭ ᱯᱤᱲ ᱯᱟᱨᱜᱟᱱᱟ ᱵᱟᱵᱟ ᱯᱚᱨᱮᱥ ᱠᱤᱥᱠᱩᱭ ᱞᱟᱹᱭ ᱠᱮᱫᱟ, ᱰᱷᱟᱹᱞᱟᱹᱭ ᱰᱟᱦᱟᱨ ᱵᱮᱱᱟᱣ ᱨᱮ ᱠᱚᱢᱡᱩᱨᱤ ᱨᱮᱱᱟᱜ ᱜᱩᱴᱤ ᱵᱮᱣᱦᱟᱨ ᱦᱩᱭᱩᱜ ᱠᱟᱱ ᱛᱟᱦᱮᱸᱱ ᱟᱨ ᱱᱚᱣᱟ ᱤᱫᱤ ᱠᱟᱛᱮ ᱜᱮ ᱵᱤᱠᱠᱷᱳᱵᱷ ᱦᱩᱭ ᱞᱮᱱᱟ᱾ ᱡᱟᱢᱵᱚᱱᱤ ᱵᱞᱚᱠ ᱨᱤᱱᱤᱡ ᱵᱤᱰᱤᱳ ᱥᱳᱭᱠᱚᱛ ᱫᱮ, ᱫᱷᱟᱲᱥᱟ 1 ᱱᱚᱢᱵᱚᱨ ᱚᱧᱪᱚᱞ ᱨᱤᱱᱤᱡ ᱯᱨᱚᱫᱷᱟᱱ ᱨᱤᱛᱟ ᱯᱟᱛᱨᱚ ᱛᱟᱹᱠᱤᱱ ᱠᱤᱱ ᱞᱟᱹᱭ ᱟᱠᱟᱫᱟ, ᱰᱷᱟᱹᱞᱟᱹᱭ ᱰᱟᱦᱟᱨ ᱵᱮᱱᱟᱣ ᱨᱮ ᱩᱱᱱᱚᱛᱚ ᱢᱟᱱ ᱨᱮᱱᱟᱜ ᱜᱩᱴᱤ ᱵᱮᱣᱦᱟᱨ ᱦᱩᱭᱩᱜᱼᱟ᱾ ᱥᱟᱶᱛᱮ ᱚᱱᱟ ᱰᱟᱦᱟᱨ ᱵᱮᱱᱟᱣ ᱨᱮ ᱯᱨᱚᱥᱟᱥᱚᱱ ᱯᱟᱦᱴᱟ ᱠᱷᱚᱱ ᱢᱮᱫ ᱞᱩᱛᱩᱨᱟᱜ ᱦᱩᱭᱩᱜᱼᱟ᱾ ᱡᱷᱟᱲᱜᱨᱟᱢ ᱡᱮᱞᱟ ᱨᱮᱱᱟᱜ ᱡᱟᱢᱵᱚᱱᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱟᱡᱚᱫᱤᱭᱟᱹ ᱵᱩᱨᱩ ᱞᱟᱹᱭ ᱥᱟᱶᱛᱮ ᱥᱟᱱᱛᱟᱲ ᱦᱚᱯᱚᱱᱟᱜ ᱦᱚᱲᱢᱚ ᱡᱤᱣᱤ ᱨᱮ, ᱚᱱᱛᱚᱨ ᱨᱮ, ᱦᱚᱲᱢᱚ ᱨᱮ ᱨᱩᱢᱩᱭ ᱮ ᱫᱟᱨᱟᱭᱟ᱾ ᱟᱡᱚᱫᱤᱭᱟᱹ ᱵᱩᱨᱩ ᱢᱟᱱᱮ ᱥᱟᱱᱛᱟᱲᱟᱜ ᱞᱟᱭᱼᱞᱟᱠᱪᱟᱨ, ᱫᱷᱚᱨᱚᱢ ᱠᱚᱨᱚᱢ, ᱢᱟᱨᱮ ᱱᱟᱜᱟᱢ ᱨᱮᱱᱟᱜ ᱨᱮᱦᱮᱫ ᱛᱚᱯᱟ ᱢᱮᱱᱟᱜ ᱟᱠᱟᱫᱟ, ᱚᱱᱟ ᱵᱚᱨᱜᱚᱱᱮ ᱜᱮᱢᱮᱨᱟ᱾ ᱟᱡᱚᱫᱤᱭᱟᱹ ᱥᱮᱸᱫᱽᱨᱟ ᱥᱟᱱᱛᱟᱲᱟᱜ ᱥᱮᱨᱣᱟ, ᱥᱟᱱᱛᱟᱲᱟᱜ ᱫᱷᱚᱨᱚᱢ᱾ ᱟᱡᱚᱫᱤᱭᱟᱹ ᱞᱚᱵᱤᱨ ᱵᱟᱭᱥᱤ ᱥᱩᱯᱨᱤᱢ ᱠᱳᱨᱴ ᱨᱮᱱᱟᱜ ᱦᱩᱫᱤᱥᱮ ᱜᱮᱢᱮᱨᱟ᱾ ᱥᱩᱛᱟᱹᱱ ᱴᱟᱺᱰᱤ, ᱥᱤᱛᱟᱹ ᱱᱟᱞᱟ, ᱜᱚᱞ ᱵᱩᱱᱩᱢ, ᱦᱟᱹᱛᱤ ᱛᱚᱞ ᱫᱷᱤᱨᱤ, ᱞᱤᱸᱫᱤᱨ ᱜᱷᱩᱴᱩ, ᱫᱷᱤᱨᱤ ᱪᱟᱹᱴᱟᱹᱱᱤ ᱞᱮᱠᱟᱱ ᱛᱤᱱᱟᱹᱜ ᱱᱤᱥᱟᱹᱱᱟ ᱢᱮᱱᱟᱜ ᱟᱠᱟᱫᱟ, ᱚᱠᱟ ᱨᱮᱫᱚ ᱥᱟᱱᱛᱟᱲᱟᱜ ᱥᱮᱨᱣᱟ ᱱᱟᱜᱟᱢ ᱱᱤᱛ ᱦᱚᱸ ᱜᱮᱢᱮᱨ ᱟᱠᱟᱫ ᱜᱮ ᱢᱮᱱᱟᱜᱼᱟ᱾ ᱞᱤᱸᱫᱤᱨ ᱜᱷᱩᱴᱩ, ᱥᱟᱯᱟᱨᱚᱢ ᱵᱮᱲᱟ, ᱠᱟᱹᱨᱤ ᱡᱷᱟᱨᱱᱟ, ᱛᱟᱞᱟ ᱰᱩᱝᱨᱤ, ᱩᱥᱩᱞ ᱰᱩᱝᱨᱤ, ᱰᱩᱝᱨᱤ ᱜᱷᱩᱴᱩ ᱮᱢᱟᱱ ᱟᱛᱳ ᱫᱟᱹᱵᱤ ᱫᱚᱦᱚ ᱟᱠᱟᱫᱟᱭ, ᱟᱡᱚᱫᱤᱭᱟᱹ ᱵᱩᱨᱩ ᱫᱚ ᱟᱵᱚᱱᱟᱜ, ᱥᱟᱱᱛᱟᱲ ᱦᱚᱯᱚᱱᱟᱜ᱾ ᱵᱤᱨ ᱵᱩᱨᱩ, ᱫᱟᱨᱮ, ᱡᱤᱵᱽ ᱡᱤᱭᱟᱹᱞᱤ, ᱜᱟᱰᱟ ᱥᱚᱰᱚᱜ, ᱡᱷᱟᱨᱱᱟ, ᱦᱟᱦᱟᱲᱟ ᱢᱤᱫ ᱥᱤᱨᱡᱚᱱ ᱫᱷᱟᱹᱨᱛᱤ ᱨᱮᱱ ᱢᱟᱹᱱᱢᱤ ᱴᱷᱮᱱ ᱢᱤᱫ ᱧᱩᱛᱩᱢᱟᱱ ᱥᱟᱸᱜᱷᱟᱨ ᱨᱮᱱᱟᱜ ᱴᱷᱟᱶ᱾ ᱱᱩᱱᱟᱹᱜ ᱱᱟᱯᱟᱭ ᱴᱷᱟᱶ ᱢᱟᱹᱱᱢᱤ ᱥᱟᱶ ᱡᱤᱵᱽ ᱡᱤᱭᱟᱹᱞᱤ, ᱫᱟᱨᱮ ᱱᱟᱹᱲᱤᱭᱟᱜ ᱜᱟᱹᱦᱤᱨ ᱥᱟᱹᱜᱟᱹᱭ ᱛᱚᱯᱚᱞ ᱟᱠᱟᱱᱟ᱾ ᱚᱱᱠᱟᱱ ᱴᱷᱟᱶ ᱨᱮ ᱱᱟᱱᱟ ᱦᱩᱱᱟᱹᱨ ᱯᱨᱚᱡᱮᱠᱴ ᱠᱚᱨᱟᱣ ᱛᱟᱞᱟᱛᱮ ᱚᱸᱰᱮᱱᱟᱜ ᱯᱨᱟᱠᱨᱤᱛᱤᱠ ᱵᱷᱟᱨᱥᱟᱢᱢᱚ ᱵᱟᱹᱲᱤᱡᱚᱜ ᱠᱟᱱᱟ ᱢᱮᱱᱛᱮ ᱚᱸᱰᱮᱱ ᱦᱚᱲ ᱞᱮᱛᱟᱲ ᱜᱮᱠᱚ ᱞᱟᱹᱞᱤᱥ ᱟᱠᱟᱫᱟ᱾ ᱚᱱᱠᱟ ᱟᱨᱦᱚᱸ ᱢᱤᱫ ᱴᱷᱩᱨᱜᱟᱹ ᱯᱨᱚᱡᱮᱠᱴ ᱢᱮᱱᱛᱮ ᱠᱟᱹᱢᱤ ᱥᱟᱵᱚᱜ ᱠᱟᱱᱟ, ᱚᱠᱟ ᱫᱚ ᱟᱡᱚᱫᱤᱭᱟᱹ ᱵᱩᱨᱩ ᱪᱮᱛᱟᱱ ᱨᱮ ᱥᱟᱱᱛᱟᱲ ᱦᱚᱯᱚᱱᱟᱜ ᱠᱚ ᱦᱟᱞᱮ ᱰᱟᱞᱮᱜᱼᱟ᱾ ᱥᱟᱱᱛᱟᱲ ᱦᱚᱯᱚᱱᱟᱜ ᱜᱚᱨᱚᱵᱟᱱᱟᱜ ᱥᱮᱸᱫᱽᱨᱟ ᱠᱟᱨᱠᱷᱟ ᱦᱟᱹᱯᱤᱫᱚᱜᱼᱟ᱾ ᱥᱩᱯᱨᱤᱢ ᱠᱳᱨᱴ ᱥᱚᱢᱟᱱ ᱞᱚᱵᱤᱨ ᱵᱟᱹᱭᱥᱤ ᱴᱷᱟᱠᱮᱫᱚᱜᱼᱟ᱾ ᱚᱱᱟ ᱟᱡᱚᱫᱤᱭᱟᱹ ᱵᱩᱨᱩ ᱪᱮᱛᱟᱱ ᱨᱮᱜᱮ ᱛᱤᱸᱜᱩ ᱠᱟᱛᱮᱫ, ᱚᱠᱟᱨᱮ ᱴᱷᱩᱨᱜᱟᱹ ᱯᱨᱚᱡᱮᱠᱴ ᱛᱮᱭᱟᱨᱚᱜ ᱞᱟᱹᱜᱤᱫᱚᱜ ᱠᱟᱱᱟ, ᱚᱱᱟ ᱵᱩᱨᱩ ᱪᱮᱛᱟᱱ ᱛᱤᱸᱜᱩ ᱠᱟᱛᱮᱫ ᱥᱟᱨ ᱥᱟᱹᱜᱩᱱ ᱨᱮᱱ ᱠᱷᱚᱵᱚᱨᱤᱭᱟᱹ ᱜᱩᱞᱟᱱ ᱪᱚᱸᱫᱽᱨᱚ ᱢᱩᱨᱢᱩ ᱥᱟᱶ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱥᱚᱭᱞᱮᱱ ᱵᱮᱥᱨᱟ ᱛᱟᱹᱠᱤᱱ ᱚᱠᱟ ᱠᱤᱱ ᱩᱭᱦᱟᱹᱨ ᱠᱟᱱᱟ, ᱵᱷᱟᱵᱽᱱᱟ ᱠᱟᱱᱟ, ᱚᱱᱟ ᱜᱮᱵᱚᱱ ᱟᱸᱡᱚᱢ ᱜᱚᱫ ᱞᱮᱜᱮ᱾ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱥᱟᱱᱟᱢ ᱠᱚ ᱡᱚᱦᱟᱨ᱾ ᱤᱧ ᱜᱩᱞᱟᱱ ᱪᱚᱸᱫᱽᱨᱚ ᱢᱩᱨᱢᱩ, ᱟᱡᱚᱫᱤᱭᱟᱹ ᱵᱩᱨᱩ᱾ ᱛᱮᱦᱮᱧ ᱱᱚᱣᱟ ᱴᱷᱩᱨᱜᱟᱹ ᱯᱨᱚᱡᱮᱠᱴ ᱡᱟᱦᱟᱸ ᱨᱮ ᱵᱮᱱᱟᱜ ᱫᱚ, ᱚᱸᱰᱮ ᱥᱮᱴᱮᱨ ᱟᱠᱟᱱ ᱛᱟᱵᱚᱱᱟᱭ ᱢᱟᱱᱚᱛᱟᱱ ᱜᱚᱢᱠᱮ᱾ ᱟᱫᱚ ᱩᱱᱤ ᱜᱚᱢᱠᱮ ᱥᱚᱸᱜᱮ ᱜᱮᱵᱚᱱ ᱩᱯᱨᱩᱢ ᱞᱮᱱ ᱜᱮ᱾ ᱜᱚᱢᱠᱮ, ᱩᱯᱨᱩᱢ ᱞᱮ ᱛᱟᱵᱚᱱ᱾ ᱡᱚᱦᱟᱨ, ᱤᱧ ᱥᱚᱭᱞᱮᱱ ᱵᱮᱥᱨᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱨᱮᱱ ᱨᱟᱹᱥᱤᱭᱟᱹ, ᱯᱨᱮᱥᱤᱰᱮᱱᱴ, ᱟᱨ ᱱᱤᱛ ᱫᱚ ᱱᱚᱣᱟ ᱡᱟᱦᱟᱸ ᱴᱷᱩᱨᱜᱟᱹ ᱯᱨᱚᱡᱮᱠᱴ, ᱚᱱᱟ ᱯᱨᱚᱡᱮᱠᱴ ᱨᱮᱜᱮ ᱮᱠᱫᱚᱢ ᱚᱱᱟ ᱥᱩᱨ ᱨᱮᱜᱮ ᱱᱤᱛᱚᱜ ᱫᱚ ᱥᱮᱴᱮᱨ ᱦᱩᱭ ᱠᱟᱱᱟ᱾ ᱟᱪᱪᱷᱟ, ᱱᱚᱰᱮ ᱦᱮᱡ ᱠᱟᱛᱮ ᱜᱚᱢᱠᱮ, ᱱᱚᱣᱟ ᱞᱟᱹᱲᱦᱟᱹᱭ ᱢᱟᱛᱚ 2017 ᱥᱟᱞ ᱠᱷᱚᱱ ᱠᱚᱱᱴᱤᱱᱤᱭᱩ ᱪᱟᱞᱟᱣ ᱢᱮᱱᱟᱜᱼᱟ, ᱪᱟᱞᱟᱜ ᱠᱟᱱ ᱜᱮᱭᱟ, ᱮᱵᱚᱝ ᱦᱟᱭ ᱠᱳᱨᱴ ᱨᱮᱦᱚᱸ ᱥᱩᱱᱟᱹᱱᱤ ᱪᱟᱞᱟᱜ ᱠᱟᱱᱟ᱾ ᱥᱤᱝᱜᱮᱞ ᱵᱮᱧᱪ ᱨᱮ ᱟᱵᱚ ᱵᱚᱱ ᱡᱤᱛᱟᱹᱣ ᱞᱮᱱᱟ, ᱨᱟᱭ ᱟᱵᱚ ᱯᱟᱦᱴᱟ ᱦᱩᱭ ᱞᱮᱱ ᱨᱮᱦᱚᱸ ᱥᱚᱨᱠᱟᱨ ᱠᱤᱱᱛᱩ ᱟᱨᱚ ᱰᱤᱵᱷᱤᱡᱚᱱ ᱵᱮᱧᱪ ᱨᱮ ᱟᱯᱤᱞ ᱨᱩᱣᱟᱹᱲ ᱠᱟᱫᱟᱭ, ᱡᱟᱦᱟᱸ ᱫᱚ ᱟᱜᱚᱥᱴ ᱨᱮᱜᱮ ᱵᱟᱨ ᱫᱷᱟᱣ ᱥᱩᱱᱟᱹᱱᱤ ᱯᱟᱨᱚᱢ ᱟᱠᱟᱱᱟ᱾ ᱮᱱᱠᱷᱟᱱ ᱱᱤᱛᱚᱜ ᱱᱩᱱᱟᱹᱜ ᱫᱤᱱ ᱞᱟᱹᱲᱦᱟᱹᱭ ᱪᱟᱞᱟᱜ ᱠᱟᱱ ᱜᱮᱛᱟ ᱵᱚᱱᱟ, ᱮᱱᱠᱷᱟᱱ ᱜᱚᱲᱚ ᱞᱮᱠᱟᱛᱮ ᱡᱮ ᱟᱵᱚ ᱱᱚᱰᱮᱱᱟᱜ ᱠᱷᱚᱭ ᱠᱷᱚᱛᱤ ᱦᱤᱥᱟᱹᱵ ᱛᱮ ᱡᱮ ᱵᱚᱸᱜᱟ ᱵᱩᱨᱩ ᱛᱷᱟᱱ ᱵᱟᱛᱷᱟᱱ ᱰᱩᱵᱩᱡᱚᱜ ᱠᱟᱱ ᱛᱟᱵᱚᱱᱟ, ᱚᱱᱟ ᱜᱚᱲᱚ ᱞᱮᱠᱟᱛᱮ ᱫᱤᱥᱚᱢ ᱦᱚᱲ ᱪᱮᱫ ᱢᱮᱥᱮᱡᱽ ᱮᱢ ᱮᱢᱟ ᱠᱚ ᱠᱟᱱ ᱛᱟᱵᱚᱱᱟ? ᱛᱚ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱷᱚᱱ ᱦᱚᱸ ᱱᱚᱣᱟ ᱨᱮ ᱥᱟᱯᱳᱨᱴ ᱢᱮᱱᱟᱜ ᱞᱮᱭᱟ᱾ ᱱᱚᱣᱟ ᱴᱷᱩᱲᱜᱟᱹ ᱯᱨᱚᱡᱮᱠᱴ ᱤᱫᱤ ᱠᱟᱛᱮ ᱟᱞᱮ ᱦᱚᱸᱞᱮ ᱞᱟᱹᱲᱦᱟᱹᱭ ᱠᱟᱫᱟ, ᱞᱟᱹᱲᱦᱟᱹᱭ ᱦᱩᱭᱩᱜ ᱠᱟᱱᱟ᱾ 2017 ᱥᱟᱞ ᱨᱮ ᱵᱤᱵᱷᱤᱱᱱᱚ ᱚᱯᱷᱤᱥ ᱨᱮ ᱪᱤᱴᱷᱤ ᱮᱢ ᱦᱩᱭ ᱠᱟᱱᱟ᱾ ᱛᱚ ᱱᱤᱛ ᱦᱚᱸ ᱱᱚᱰᱮ ᱡᱟᱦᱟᱸ ᱟᱡᱚᱫᱤᱭᱟᱹ ᱵᱟᱧᱪᱟᱣ ᱠᱩᱢᱩᱴ ᱢᱮᱱᱟᱜᱼᱟ, ᱚᱱᱟ ᱠᱩᱢᱩᱴ ᱨᱮ ᱯᱟᱹᱴᱷᱩᱣᱟᱹ ᱜᱟᱶᱛᱟ ᱦᱚᱸ ᱥᱮᱞᱮᱫ ᱢᱮᱱᱟᱭᱟ᱾ ᱚᱱᱟᱨᱮ ᱜᱚᱲᱚ ᱥᱚᱯᱚᱦᱚᱫ ᱟᱞᱮ ᱞᱮᱠᱟᱛᱮ ᱡᱟᱦᱟᱸ ᱛᱤᱱᱟᱹᱜ ᱞᱮ ᱮᱢ ᱫᱟᱲᱮᱭᱟᱜ ᱠᱟᱱᱟ ᱮᱢᱟᱞᱮ, ᱮᱵᱚᱝ ᱟᱨᱚ ᱞᱮ ᱮᱢᱟ ᱱᱤᱭᱟᱹ ᱛᱟᱭᱚᱢ ᱫᱟᱨᱟᱢ᱾ ᱛᱚ ᱱᱚᱣᱟ ᱡᱟᱦᱟᱸ ᱜᱩᱞᱟᱹᱱ ᱵᱟᱹᱵᱩᱭ ᱞᱟᱹᱭ ᱠᱮᱫ ᱛᱟᱵᱚᱱᱟ, ᱡᱟᱦᱟᱸ ᱠᱮᱥ ᱨᱮᱱᱟᱜ ᱵᱮᱯᱟᱨᱴᱟ, ᱠᱮᱥ ᱠᱚᱱᱴᱤᱱᱤᱭᱩ ᱪᱟᱞᱟᱜ ᱠᱟᱱ ᱜᱮᱭᱟ᱾ ᱟᱫᱚ ᱱᱤᱛᱚᱜ ᱤᱧ ᱦᱚᱸ ᱡᱟᱦᱟᱸ ᱞᱮᱠᱟ ᱠᱮᱥ ᱨᱮᱱᱟᱜ ᱨᱟᱫᱟ ᱟᱸᱡᱚᱢ ᱠᱟᱛᱮ ᱤᱧ ᱟᱭᱩᱢᱟᱹᱱ ᱮᱫᱟ, ᱱᱚᱣᱟ ᱨᱮᱫᱚ ᱦᱟᱸᱜ ᱟᱵᱚ ᱟᱵᱚᱣᱟᱜ ᱵᱤᱨᱳᱫᱷ ᱨᱮ ᱱᱚᱣᱟ ᱴᱷᱩᱲᱜᱟᱹ ᱯᱨᱚᱡᱮᱠᱴ ᱦᱩᱭᱩᱜ ᱢᱟ, ᱚᱱᱟ ᱥᱮᱱ ᱜᱮ ᱠᱮᱥ ᱫᱚ ᱪᱟᱞᱟᱜ ᱠᱟᱱ ᱞᱮᱠᱟ ᱵᱩᱡᱷᱟᱹᱜ ᱠᱟᱱᱟ᱾ ᱛᱚ ᱡᱟᱭᱦᱳᱠ, ᱦᱮᱸ, ᱥᱚᱨᱠᱟᱨᱟᱜ ᱡᱟᱦᱟᱸ ᱞᱮᱠᱟ ᱟᱡ ᱨᱮᱱ ᱩᱠᱤᱞ ᱡᱟᱦᱟᱸ ᱞᱮᱠᱟᱭ ᱨᱚᱲ ᱤᱫᱤᱭᱮᱫᱼᱟ, ᱟᱵᱚᱨᱮᱱ ᱩᱠᱤᱞ ᱫᱚ ᱦᱟᱸᱜ ᱮ ᱨᱚᱲᱟ ᱨᱚᱲ ᱫᱚ, ᱛᱚᱵᱩ ᱱᱤᱛᱚᱜ ᱫᱚ ᱡᱮᱦᱮᱛᱩ ᱩᱠᱤᱞᱮ ᱯᱟᱞᱴᱟᱣ ᱟᱠᱟᱱᱟ, ᱥᱚᱨᱠᱟᱨᱟᱜ ᱠᱟᱛᱷᱟ ᱞᱮᱠᱟ ᱛᱮᱜᱮ ᱦᱟᱸᱜ ᱱᱩᱭ ᱫᱚᱭ ᱠᱟᱹᱢᱤᱭᱟ᱾ ᱦᱮᱸ, ᱮᱵᱚᱝ ᱚᱱᱛᱮ ᱜᱮ ᱦᱟᱸᱜ ᱮ ᱚᱨ ᱤᱫᱤᱭᱮᱫ ᱞᱮᱠᱟ ᱵᱩᱡᱷᱟᱹᱜ ᱠᱟᱱᱟ᱾ ᱡᱟᱭᱦᱳᱠ, ᱛᱚ ᱱᱚᱰᱮ ᱠᱷᱚᱱ ᱤᱧ ᱠᱮᱥ ᱨᱮᱱᱟᱜ ᱡᱟᱦᱟᱸ ᱱᱤᱛᱚᱜ ᱛᱤᱸᱜᱩ ᱢᱮᱱᱟᱜᱼᱟ, ᱚᱱᱟ ᱥᱟᱶ ᱥᱟᱶᱛᱮ ᱱᱚᱣᱟ ᱚᱱᱟ ᱯᱨᱚᱡᱮᱠᱴ ᱨᱮᱱᱟᱜ ᱡᱟᱦᱟᱸ ᱟᱵᱚᱣᱟᱜ ᱞᱟᱹᱲᱦᱟᱹᱭ ᱟᱨᱠᱤ, ᱞᱟᱹᱲᱦᱟᱹᱭ ᱡᱟᱦᱟᱸ ᱱᱤᱛᱚᱜ ᱪᱟᱞᱟᱜ ᱠᱟᱱᱟ, ᱞᱟᱹᱲᱦᱟᱹᱭ ᱪᱟᱞᱟᱜ ᱠᱟᱱᱟ, ᱟᱵᱚᱨᱮᱱ ᱢᱟᱹᱡᱷᱤ ᱯᱟᱨᱜᱟᱱᱟ ᱢᱚᱦᱚᱞ, ᱡᱩᱣᱟᱹᱱ ᱢᱚᱦᱚᱞ ᱥᱟᱶᱛᱮ ᱢᱤᱫᱴᱮᱱ ᱵᱟᱨᱭᱟ ᱥᱚᱝᱜᱚᱴᱷᱚᱱ ᱯᱟᱹᱴᱷᱩᱣᱟᱹ ᱜᱟᱶᱛᱟ ᱢᱮᱥᱟᱢᱤᱥᱤ ᱠᱟᱛᱮ ᱡᱟᱦᱟᱸ ᱢᱚᱧᱪᱚ ᱛᱮᱭᱟᱨ ᱠᱟᱱᱟ, ᱞᱟᱹᱲᱦᱟᱹᱭ ᱫᱚ ᱦᱩᱭᱩᱜ ᱠᱟᱱ ᱜᱮᱭᱟ᱾ ᱠᱚᱱᱴᱤᱱᱤᱭᱩ, ᱯᱨᱚᱛᱤᱱᱤᱭᱚᱛᱚ ᱜᱟᱞᱢᱟᱨᱟᱣ ᱪᱟᱞᱟᱜ ᱠᱟᱱᱟ, ᱞᱟᱹᱲᱦᱟᱹᱭ ᱪᱟᱞᱟᱜ ᱠᱟᱱᱟ, ᱱᱚᱣᱟ ᱵᱤᱨᱩᱫᱽ ᱨᱮ ᱪᱮᱫ ᱞᱮᱠᱟ ᱠᱟᱹᱢᱤ ᱦᱚᱨᱟ ᱥᱟᱯᱲᱟᱣ ᱜᱟᱱᱚᱜᱼᱟ, ᱠᱚᱢᱤᱴᱤ ᱠᱚ ᱱᱚᱣᱟ ᱠᱚ ᱩᱭᱦᱟᱹᱨ ᱵᱷᱟᱵᱽᱱᱟᱭᱮᱫᱼᱟ᱾ ᱛᱚ ᱛᱚᱵᱩ ᱤᱧ ᱱᱚᱣᱟᱧ ᱢᱮᱱᱟ, ᱱᱚᱰᱮ ᱡᱮᱦᱮᱛᱩ ᱟᱵᱚᱣᱟᱜ ᱢᱟᱨᱟᱝ ᱵᱩᱨᱩ ᱡᱷᱟᱲᱠᱷᱚᱸᱰ ᱨᱮᱱᱟᱜ ᱜᱳᱰᱰᱟ ᱡᱮᱞᱟ ᱵᱳᱣᱟᱨᱤᱡᱳᱨ ᱵᱞᱚᱠ ᱨᱮ ᱢᱮᱱᱟᱜ ᱠᱚᱭᱞᱟ ᱠᱷᱟᱹᱫ ᱚᱠᱚᱭ ᱠᱚᱫᱚ ᱟᱫᱟᱱᱤ ᱠᱷᱮᱛ ᱦᱟᱥᱟ ᱵᱟᱝ ᱠᱚ ᱮᱢᱟ ᱠᱟᱫᱮ, ᱩᱱᱠᱩᱣᱟᱜ ᱡᱚᱢᱤ ᱦᱟᱥᱟ ᱦᱟᱞᱮ ᱜᱮ ᱨᱚᱦᱚᱭ ᱦᱩᱲᱩ ᱪᱮᱛᱟᱱ ᱟᱭᱟᱜ ᱠᱩᱥᱤ ᱞᱮᱠᱟ ᱠᱷᱟᱹᱫ ᱠᱷᱚᱱ ᱦᱟᱥᱟ ᱨᱟᱠᱟᱵ ᱠᱟᱛᱮ ᱩᱱᱠᱩᱣᱟᱜ ᱡᱚᱢᱤ ᱦᱟᱥᱟ ᱪᱮᱛᱟᱱ ᱜᱤᱰᱤ ᱰᱚᱝ ᱮᱫᱟᱭ᱾ ᱚᱱᱟ ᱮᱞᱟᱠᱟ ᱨᱮᱱ ᱵᱤᱫᱷᱟᱭᱚᱠ ᱯᱨᱚᱫᱤᱯ ᱡᱟᱫᱚᱵ ᱴᱮᱠᱟᱣ ᱫᱟᱨᱟᱢ ᱞᱟᱹᱜᱤᱫ ᱞᱟᱦᱟ ᱦᱮᱡ ᱟᱠᱟᱱ ᱨᱮᱱᱟᱜ ᱪᱤᱛᱟᱹᱨ ᱧᱮᱞ ᱟᱠᱟᱱᱟ᱾ ᱚᱱᱠᱟ ᱜᱮ ᱛᱟᱞᱡᱷᱚᱨᱤ ᱟᱛᱩ ᱨᱮᱱ ᱥᱟᱱᱛᱟᱲ ᱠᱚ ᱜᱩᱡᱩᱜ ᱦᱚᱸᱠᱚ ᱨᱟᱹᱡᱤ ᱜᱮᱭᱟ, ᱮᱱᱛᱮ ᱨᱮᱦᱚᱸ ᱟᱠᱚᱣᱟᱜ ᱡᱚᱢᱤ ᱦᱟᱥᱟ ᱵᱟᱝ ᱠᱚ ᱮᱢᱚᱜᱼᱟ ᱢᱮᱱᱛᱮ ᱠᱚ ᱞᱟᱹᱭ ᱟᱠᱟᱫᱟ᱾ ᱟᱯᱱᱟᱨ ᱡᱚᱢᱤ ᱦᱟᱥᱟ ᱵᱟᱹᱜᱤ ᱠᱟᱛᱮ ᱚᱠᱟ ᱛᱮᱠᱚ ᱪᱟᱞᱟᱜᱼᱟ? ᱪᱮᱠᱟ ᱛᱮᱠᱚ ᱟᱯᱟᱥᱩᱞᱚᱜᱼᱟ? ᱱᱚᱝᱠᱟᱱ ᱟᱹᱰᱤ ᱞᱮᱠᱟᱱ ᱠᱩᱠᱞᱤ ᱟᱨ ᱟᱹᱰᱤ ᱞᱮᱠᱟᱱ ᱮᱴᱠᱮᱴᱚᱬᱮ ᱠᱚ ᱢᱮᱱᱟᱜᱼᱟ᱾ ᱱᱤᱛ ᱦᱟᱹᱵᱤᱡ ᱛᱮ ᱵᱷᱟᱨᱚᱛ ᱫᱤᱥᱚᱢ ᱨᱮᱱᱟᱜ ᱟᱹᱰᱤ ᱡᱟᱭᱜᱟ ᱠᱚᱨᱮ ᱜᱮ ᱧᱮᱞᱚᱜ ᱠᱟᱱᱟ, ᱠᱚᱭᱞᱟ ᱠᱷᱟᱹᱫ ᱟᱨ ᱠᱚᱞᱠᱟᱨᱠᱷᱟᱱᱟ ᱮᱢᱟᱱ ᱟᱹᱫᱤᱵᱟᱹᱥᱤ ᱠᱚᱣᱟᱜ ᱡᱟᱭᱜᱟ ᱡᱚᱢᱤ ᱪᱮᱛᱟᱱ ᱜᱮ ᱦᱩᱭᱩᱜ ᱠᱟᱱᱟ᱾ ᱥᱚᱨᱠᱟᱨ ᱯᱟᱦᱴᱟ ᱠᱷᱚᱱ ᱚᱠᱟ ᱠᱚ ᱠᱟᱛᱷᱟ ᱢᱮᱱ ᱦᱩᱭ ᱟᱠᱟᱱ, ᱚᱠᱟᱴᱟᱜ ᱦᱚᱸ ᱵᱟᱝ ᱥᱟᱹᱨᱤ ᱟᱠᱟᱱᱟ᱾ ᱱᱚᱝᱠᱟᱛᱮ ᱟᱹᱫᱤᱵᱟᱹᱥᱤ ᱠᱚ ᱮᱲᱮ ᱦᱚᱪᱚᱜ ᱠᱟᱱᱟ᱾ ᱪᱟᱞᱟᱣᱮᱱ 3 ᱟᱜᱚᱥᱴ 2021 ᱢᱟᱹᱦᱤᱛ ᱦᱤᱞᱳᱜ ᱛᱟᱞᱡᱷᱚᱨᱤ ᱟᱛᱩ ᱨᱮᱱ ᱥᱟᱱᱛᱟᱲ ᱠᱚ ᱵᱳᱣᱟᱨᱤᱡᱳᱨ ᱵᱞᱚᱠ ᱥᱤᱳ ᱴᱷᱮᱱ ᱛᱮᱞᱟ ᱥᱟᱠᱟᱢ ᱮᱢ ᱞᱟᱹᱜᱤᱫ ᱠᱚ ᱥᱮᱱ ᱞᱮᱱᱟ᱾ ᱢᱮᱱᱠᱷᱟᱱ ᱥᱤᱳ ᱵᱟᱭ ᱛᱟᱦᱮᱸ ᱠᱟᱱ ᱠᱷᱟᱹᱛᱤᱨ ᱵᱚᱲᱚ ᱵᱟᱹᱵᱩ ᱴᱷᱮᱱ ᱛᱮᱞᱟ ᱥᱟᱠᱟᱢ ᱠᱚ ᱮᱢ ᱠᱮᱫᱟ᱾ ᱱᱚᱣᱟ ᱢᱟᱲᱟᱝ ᱦᱚᱸ ᱟᱹᱰᱤ ᱫᱷᱟᱣ ᱥᱤᱳ ᱴᱷᱮᱱ ᱧᱟᱯᱟᱢ ᱞᱟᱹᱜᱤᱫ ᱠᱚ ᱥᱮᱱ ᱠᱟᱛᱮ ᱵᱟᱝ ᱠᱚ ᱧᱟᱢ ᱟᱠᱟᱫᱮᱭᱟ᱾ ᱛᱟᱞᱡᱷᱚᱨᱤ ᱟᱛᱩ ᱦᱚᱲᱟᱜ ᱮᱫᱽᱨᱮ ᱥᱮᱸᱜᱮᱞ ᱵᱩᱨᱥᱤ ᱥᱮᱸᱜᱮᱞ ᱞᱮᱠᱟ ᱢᱩᱰᱩᱜ ᱢᱩᱰᱩᱜ ᱡᱩᱞᱩᱜ ᱠᱟᱱᱟ᱾ ᱚᱠᱟ ᱦᱤᱞᱳᱜ ᱪᱚᱝ ᱫᱷᱟᱹᱣ ᱢᱮᱱᱛᱮ ᱡᱩᱞ ᱞᱮᱱᱠᱷᱟᱱ ᱟᱰᱟᱱᱤ ᱟᱨ ᱥᱤᱳ ᱟᱛᱟᱨ ᱨᱚᱸᱜᱚ ᱪᱟᱵᱟᱜ ᱟᱠᱚ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ ᱥᱟᱶ ᱡᱤᱛᱮᱱᱫᱨᱚ ᱠᱤᱥᱠᱩ᱾ ᱱᱚᱰᱮ ᱯᱮ ᱦᱮᱡ ᱟᱠᱟᱱ ᱟᱭᱢᱟ ᱟᱭᱢᱟ ᱜᱚᱜᱚ ᱡᱚᱱᱟ ᱠᱚᱧ ᱧᱮᱞᱮᱫ ᱯᱮᱭᱟ, ᱪᱮᱫ ᱢᱮᱱ ᱠᱟᱛᱮ ᱯᱮ ᱦᱮᱡ ᱟᱠᱟᱱᱟ? ᱦᱮᱸ, ᱟᱠᱟᱱᱟᱞᱮ ᱱᱚᱰᱮ ᱫᱚ, ᱟᱞᱮ ᱫᱚ ᱡᱟᱭᱜᱟ ᱡᱚᱢᱤ ᱵᱟᱞᱮ ᱮᱢᱚᱜ ᱠᱷᱟᱹᱛᱤᱨ ᱛᱮ ᱵᱳᱣᱟᱲᱤ ᱵᱞᱚᱠ ᱞᱮ ᱦᱮᱡ ᱟᱠᱟᱱᱟ᱾ ᱦᱮᱸ᱾ ᱥᱤ.ᱳ ᱴᱷᱮᱡ ᱠᱟᱜᱚᱡᱽ ᱮᱢᱟᱣᱟᱭ ᱞᱟᱹᱜᱤᱫ ᱛᱮ᱾ ᱵᱟᱞᱮ ᱧᱟᱢ ᱞᱮᱫᱮᱭᱟ᱾ ᱟᱨ ᱩᱱᱤ ᱟᱡ ᱨᱮᱱ ᱤᱭᱟᱹ, ᱪᱮᱫ ᱠᱚ ᱢᱮᱛᱟᱭᱟ? ᱵᱟᱲᱟ ᱵᱟᱹᱵᱩ, ᱩᱱᱤ ᱞᱮ ᱮᱢᱟᱣᱟᱫᱮᱭᱟ᱾ ᱩᱱᱤ ᱠᱟᱜᱚᱡᱽ ᱯᱮ ᱮᱢᱟᱣᱟᱫᱮᱭᱟ? ᱦᱮᱸ, ᱨᱤᱥᱤᱵᱷ ᱠᱮᱫᱮᱭᱟ᱾ ᱟᱡ ᱫᱚ ᱵᱟᱯᱮ ᱧᱟᱢ ᱞᱮᱫᱮᱭᱟ? ᱟᱡ ᱫᱚ ᱵᱟᱞᱮ ᱧᱟᱢ ᱞᱮᱫᱮᱭᱟ᱾ ᱟᱯᱮ ᱫᱚ ᱚᱠᱟᱴᱟᱜ ᱢᱚᱣᱡᱟ ᱨᱮᱱ ᱠᱟᱱᱟ ᱯᱮ? ᱚᱠᱟ ᱟᱹᱛᱩ ᱨᱮᱱ? ᱛᱟᱞᱡᱷᱟᱹᱨᱤ᱾ ᱛᱟᱞᱡᱷᱟᱹᱨᱤ ᱠᱷᱚᱡ? ᱦᱮᱸ, ᱛᱟᱞᱡᱷᱟᱹᱨᱤ᱾ ᱟᱫᱚ ᱠᱷᱟᱫᱟᱱ, ᱤᱥᱮᱞ ᱠᱷᱟᱫᱟᱱ, ᱤᱥᱮᱞ ᱯᱚᱨᱤᱭᱳᱡᱚᱱᱟ ᱟᱯᱮ ᱫᱚ ᱡᱚᱵᱨᱚᱱ ᱠᱚ ᱤᱭᱟᱹ ᱞᱟᱭᱮᱫ ᱛᱟᱯᱮᱭᱟ, ᱦᱟᱝ? ᱡᱚᱵᱨᱚᱱ ᱠᱚ ᱞᱟᱭᱮᱫ ᱛᱟᱞᱮᱭᱟ, ᱟᱞᱮ ᱫᱚ ᱡᱟᱱ ᱪᱟᱞᱟᱜ ᱨᱮᱦᱚᱸ ᱱᱚᱣᱟ ᱡᱟᱭᱜᱟ ᱡᱤᱱᱫᱜᱤ ᱨᱮ ᱵᱟᱞᱮ ᱟᱲᱟᱜᱟ᱾ ᱟᱪᱪᱷᱟ, ᱟᱪᱪᱷᱟ᱾ ᱡᱟᱱ ᱪᱟᱞᱟᱜ, ᱪᱟᱞᱟᱜᱼᱟ, ᱢᱮᱱᱠᱷᱟᱱ ᱡᱟᱭᱜᱟ ᱡᱚᱢᱤ ᱛᱤᱥ ᱨᱮᱜᱮ ᱵᱟᱞᱮ ᱟᱲᱟᱜᱟ ᱛᱟᱞᱡᱷᱟᱹᱨᱤ ᱢᱚᱣᱡᱟ᱾ ᱛᱟᱞᱡᱷᱟᱹᱨᱤ ᱢᱚᱣᱡᱟ᱾ ᱟᱫᱚ ᱚᱱᱟ ᱠᱚ ᱠᱟᱜᱚᱡᱽ ᱮᱢ ᱞᱟᱹᱜᱤᱫ ᱜᱮ ᱱᱚᱰᱮ ᱫᱚᱯᱮ ᱦᱮᱡ ᱞᱮᱱᱟ? ᱚᱱᱟ ᱠᱚ ᱠᱟᱜᱚᱡᱽ ᱮᱢ ᱞᱟᱹᱜᱤᱫ ᱜᱮ ᱱᱚᱰᱮ ᱫᱚᱞᱮ ᱦᱮᱡ ᱟᱠᱟᱱᱟ᱾ ᱟᱢᱟᱜ ᱧᱩᱛᱩᱢ ᱫᱚ ᱪᱮᱫ ᱠᱟᱱᱟ? ᱢᱚᱱᱤᱠᱟ ᱠᱤᱥᱠᱩ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱛᱤᱦᱤᱧ ᱥᱮᱴᱮᱨ ᱟᱠᱟᱱᱟ ᱱᱚᱣᱟ ᱜᱳᱰᱰᱟ ᱡᱮᱞᱟ ᱨᱮᱭᱟᱜ ᱵᱳᱣᱟᱲᱤᱡᱳᱨ ᱯᱨᱚᱠᱷᱚᱸᱰ, ᱚᱠᱟ ᱧᱮᱞᱚᱜ ᱠᱟᱱ ᱚᱱᱩᱥᱩᱪᱤᱛ ᱡᱚᱱᱡᱟᱛᱤ ᱵᱤᱠᱟᱥ ᱯᱨᱚᱠᱷᱚᱸᱰ, ᱱᱚᱣᱟ ᱫᱚ ᱵᱳᱣᱟᱲᱤᱡᱳᱨ ᱥᱤᱰᱩᱞ ᱪᱷᱮᱛᱨᱚ ᱨᱮᱭᱟᱜ ᱯᱨᱚᱠᱷᱚᱸᱰ ᱠᱟᱱᱟ᱾ ᱟᱨ ᱱᱚᱰᱮ ᱜᱮ ᱛᱤᱦᱤᱧ ᱟᱵᱚ ᱵᱚᱱ ᱧᱮᱞᱮᱫ ᱠᱚᱣᱟ, ᱱᱩᱠᱩ ᱠᱟᱨᱤᱵ ᱠᱟᱨᱤᱵ ᱱᱚᱰᱮ 1000ᱴᱤ ᱦᱚᱲ ᱠᱚ ᱱᱚᱰᱮ ᱠᱚ ᱥᱮᱴᱮᱨ ᱟᱠᱟᱱᱟ᱾ ᱟᱹᱠᱷᱤᱨ ᱪᱮᱫ ᱢᱟᱝ ᱞᱟᱹᱭ ᱠᱟᱛᱮ ᱱᱚᱣᱟ ᱵᱳᱣᱟᱲᱤᱡᱳᱨ ᱯᱨᱚᱠᱷᱚᱸᱰ ᱨᱮᱠᱚ ᱦᱮᱡ ᱟᱠᱟᱱᱟ, ᱫᱮᱞᱟ ᱩᱱᱠᱩᱣᱟᱜ ᱠᱟᱛᱷᱟ ᱵᱚᱱ ᱟᱸᱡᱚᱢᱟ, ᱟᱹᱠᱷᱤᱨ ᱪᱮᱫ ᱣᱟᱡᱟᱦ ᱛᱮᱠᱚ ᱦᱮᱡ ᱟᱠᱟᱱᱟ᱾ ᱛᱚ ᱡᱚᱛᱚ ᱠᱷᱚᱱ ᱞᱟᱦᱟᱨᱮ ᱟᱢᱟᱜ ᱧᱩᱛᱩᱢ ᱞᱟᱹᱭ ᱛᱟᱢ᱾ ᱨᱚᱵᱤ ᱦᱮᱢᱵᱨᱚᱢ᱾ ᱦᱮᱸ, ᱱᱚᱰᱮ ᱦᱮᱡ ᱨᱮᱭᱟᱜ ᱪᱮᱫ ᱠᱟᱨᱚᱱ ᱠᱟᱱ ᱛᱟᱯᱮᱭᱟ? ᱧᱮᱞᱮᱫ ᱛᱟᱯᱮᱭᱟ ᱚᱱᱟ, ᱛᱤ ᱠᱚᱨᱮ ᱯᱮ ᱥᱟᱵ ᱵᱟᱲᱟ ᱟᱠᱟᱫᱟ ᱠᱟᱜᱚᱡᱽ ᱠᱚ᱾ ᱛᱮᱦᱮᱧ ᱚᱧᱪᱚᱞ ᱠᱟᱨᱭᱟᱞᱚᱭ ᱨᱮ ᱦᱤᱡᱩᱜ ᱨᱮᱭᱟᱜ ᱢᱮᱱ ᱢᱟᱠᱥᱚᱫ ᱫᱚ ᱠᱟᱱ ᱛᱟᱞᱮᱭᱟ, ᱟᱞᱮ ᱫᱚ ᱨᱟᱡᱽᱢᱚᱦᱚᱞ ᱯᱚᱨᱤᱭᱳᱡᱚᱱᱟ ᱡᱟᱢᱤᱱ ᱡᱟᱭᱜᱟ ᱵᱟᱞᱮ ᱮᱢᱟᱭ ᱠᱟᱱᱟ᱾ ᱟᱨ ᱚᱱᱟ ᱞᱟᱹᱜᱤᱫ ᱞᱮ ᱜᱨᱟᱢ ᱥᱚᱵᱷᱟ ᱪᱩᱠᱟᱹᱣ ᱠᱟᱫᱟ᱾ ᱟᱨ ᱚᱧᱪᱚᱞ ᱠᱟᱨᱭᱟᱞᱚᱭ ᱫᱚ ᱪᱮᱫ ᱮ ᱪᱤᱠᱟᱭᱮᱫᱟ? ᱩᱱᱤ ᱫᱚ 26 ᱡᱩᱞᱟᱭ 2021 ᱨᱮ 37 ᱴᱤ ᱡᱚᱢᱟᱵᱚᱱᱫᱤ ᱨᱮᱭᱟᱜ ᱵᱚᱝᱥᱟᱣᱞᱤ ᱱᱤᱨᱜᱚᱛ ᱫᱟ ᱡᱮ ᱱᱩᱠᱩ ᱠᱚᱣᱟᱜ ᱵᱚᱝᱥᱟᱣᱞᱤ ᱵᱮᱱᱟᱜ ᱠᱟᱱᱟ᱾ ᱟᱨ ᱚᱱᱟ 10 ᱫᱤᱱ ᱨᱮᱱᱟᱜ ᱥᱚᱢᱚᱭ ᱮᱢ ᱞᱮᱱᱟ ᱡᱮ ᱱᱤᱱᱟᱹᱜ ᱫᱤᱱ ᱵᱷᱤᱛᱨᱤ ᱛᱮ ᱟᱯᱚᱛᱛᱤ ᱯᱮ᱾ ᱟᱨ ᱚᱱᱟ ᱠᱷᱟᱹᱛᱤᱨ ᱛᱮ ᱛᱮᱦᱮᱧ ᱱᱚᱣᱟ ᱟᱯᱚᱛᱛᱤ ᱞᱟᱹᱜᱤᱫ ᱞᱮ ᱦᱮᱡ ᱟᱠᱟᱱᱟ ᱛᱟᱞᱡᱷᱟᱹᱨᱤ ᱢᱚᱣᱡᱟ ᱠᱷᱚᱡ, ᱡᱮ ᱱᱚᱰᱮ ᱞᱮ ᱟᱯᱚᱛᱛᱤ ᱠᱮᱫᱟ, ᱱᱚᱣᱟ ᱵᱚᱝᱥᱟᱣᱞᱤ ᱫᱚ ᱵᱟᱞᱮ ᱵᱮᱱᱟᱣ ᱦᱚᱪᱚᱣᱟᱜᱼᱟ ᱟᱨ ᱱᱚᱣᱟ ᱫᱚ ᱱᱤᱨᱚᱥᱛ ᱯᱮ᱾ ᱟᱨ ᱛᱮᱦᱮᱧ ᱚᱠᱟ ᱚᱧᱪᱚᱞ ᱠᱟᱨᱭᱟᱞᱚᱭ ᱵᱳᱣᱟᱨᱤᱡᱳᱨ ᱞᱮ ᱦᱮᱡ ᱟᱠᱟᱱ, ᱱᱚᱰᱮ ᱫᱚ ᱥᱤ.ᱳ ᱥᱟᱦᱟᱵ ᱫᱚ ᱵᱟᱞᱮ ᱧᱟᱢ ᱞᱮᱫᱮᱭᱟ᱾ ᱱᱚᱰᱮ ᱥᱤ ᱳ ᱥᱟᱦᱮᱵᱟᱜ ᱪᱮᱫ ᱧᱩᱛᱩᱢ ᱠᱟᱱ ᱛᱟᱭᱟ? ᱱᱚᱰᱮᱱᱤᱡ ᱫᱷᱤᱨᱟᱡᱽ ᱯᱨᱚᱠᱟᱥ᱾ ᱫᱷᱤᱨᱟᱡᱽ ᱯᱨᱚᱠᱟᱥ᱾ ᱦᱮᱸ᱾ ᱟᱫᱚ ᱱᱚᱰᱮ ᱵᱟᱯᱮ ᱧᱟᱢ ᱞᱮᱫᱮᱭᱟ? ᱵᱟᱞᱮ ᱧᱟᱢ ᱞᱮᱫᱮᱭᱟ᱾ ᱟᱫᱚ ᱚᱱᱟ ᱤᱭᱟᱹᱛᱮ ᱩᱱᱤ ᱨᱮᱱ ᱵᱟᱲᱟ ᱵᱟᱹᱵᱩ ᱞᱮ ᱮᱢᱟᱣᱟᱫᱮᱭᱟ᱾ ᱦᱮᱸ᱾ ᱱᱚᱣᱟ ᱟᱯᱚᱛᱛᱤ ᱯᱚᱛᱨᱚ ᱦᱮᱸ, ᱟᱯᱚᱛᱛᱤ ᱯᱚᱛᱨᱚ ᱞᱮ ᱮᱢᱟᱣᱟᱫᱮᱭᱟ᱾ ᱦᱮᱸ᱾ ᱟᱨ ᱚᱱᱟ ᱤᱭᱟᱹᱛᱮ ᱟᱞᱮᱭᱟᱜ ᱟᱥ ᱢᱮᱱᱟᱜᱼᱟ ᱡᱮ ᱛᱤᱱᱟᱹᱜ ᱚᱠᱟ 26 ᱛᱟᱹᱨᱤᱠᱷ ᱯᱨᱚᱵᱷᱟᱛ ᱠᱷᱚᱵᱚᱨ ᱨᱮ ᱯᱨᱚᱠᱟᱥᱤᱛ ᱞᱮᱱ, ᱛᱚ ᱚᱱᱟ ᱫᱚ ᱱᱤᱨᱚᱥᱛ ᱡᱟᱹᱨᱩᱲ ᱠᱟᱱᱟ᱾ ᱵᱚᱞᱮ ᱚᱠᱟ ᱵᱚᱝᱥᱟᱣᱞᱤ ᱵᱮᱱᱟᱣ ᱠᱟᱱ ᱛᱟᱦᱮᱸᱫ᱾ ᱦᱳᱭ, ᱚᱱᱟ ᱵᱚᱝᱥᱟᱣᱞᱤ ᱫᱚ ᱡᱮᱢᱚᱱ ᱵᱤᱞᱠᱩᱞ ᱜᱟᱞᱟᱛ ᱜᱮᱭᱟ᱾ ᱜᱟᱞᱟᱛ ᱜᱮᱭᱟ, ᱵᱤᱞᱠᱩᱞ ᱜᱟᱞᱟᱛ ᱜᱮᱭᱟ᱾ ᱟᱨ ᱚᱱᱟ ᱤᱭᱟᱹᱛᱮ ᱚᱱᱟ ᱠᱚ ᱵᱤᱥᱚᱭ ᱛᱮᱫᱚ ᱚᱸᱰᱮ ᱫᱚ ᱪᱮᱫ ᱜᱨᱟᱢ ᱥᱚᱵᱷᱟ ᱦᱚᱸ ᱵᱟᱝ ᱦᱩᱭ ᱠᱟᱱᱟ ᱟᱨ ᱠᱳᱭ ᱥᱚᱦᱢᱚᱛᱤ ᱵᱟᱝ ᱵᱮᱱᱟᱣ ᱠᱟᱱᱟ᱾ ᱛᱚ ᱱᱚᱰᱮ ᱵᱤ ᱰᱤ ᱳ ᱥᱟᱦᱮᱵ ᱥᱮ ᱥᱤ ᱳ ᱥᱟᱦᱮᱵ ᱟᱯᱮ ᱱᱚᱰᱮ ᱵᱟᱯᱮ ᱧᱟᱢ ᱞᱮᱫᱟ? ᱵᱟᱞᱮ ᱧᱟᱢ ᱫᱟᱲᱮᱭᱟᱫᱟ᱾ ᱛᱚ ᱪᱮᱫ ᱟᱥᱣᱟᱥᱚᱱ ᱠᱚ ᱮᱢᱟᱜ ᱯᱮᱭᱟ? ᱟᱥᱣᱟᱥᱚᱱ ᱫᱚ ᱪᱮᱫ ᱠᱚ ᱮᱢᱟᱜ ᱞᱮᱭᱟ, ᱛᱮᱦᱮᱧ ᱫᱚᱠᱚ ᱨᱤᱥᱤᱵᱷᱤᱝ ᱠᱮᱫᱟ, ᱦᱮᱸ᱾ ᱵᱟᱵᱩ ᱨᱤᱥᱤᱵᱷᱤᱝ ᱠᱮᱫᱟ᱾ ᱦᱮᱸ᱾ ᱟᱨ ᱩᱱᱤ ᱫᱚᱭ ᱢᱮᱱᱫᱟ, ᱱᱤᱛ ᱢᱟ ᱮᱱᱛᱮᱱ ᱵᱤ ᱰᱤ ᱳ ᱢᱟ ᱵᱟᱹᱱᱩᱭᱟ᱾ ᱦᱮᱸ᱾ ᱟᱨ ᱱᱚᱣᱟ ᱠᱷᱚᱡ ᱞᱟᱦᱟᱨᱮ, ᱢᱟᱲᱟᱝ ᱨᱮ, 3 ᱢᱟᱨᱪ 2021 ᱨᱮ ᱯᱷᱤᱨ ᱟᱯᱚᱛᱛᱤ ᱞᱮ ᱚᱧᱪᱚᱞ ᱠᱟᱨᱭᱟᱞᱚᱭ ᱞᱮ ᱡᱚᱢᱟ ᱞᱮᱫᱟ, ᱵᱚᱝᱥᱟᱣᱞᱤ ᱨᱟᱫ ᱞᱟᱹᱜᱤᱫ᱾ ᱢᱮᱱᱠᱷᱟᱱ ᱚᱱᱟ ᱨᱮᱦᱚᱸ ᱵᱟᱝ, ᱪᱮᱫ ᱦᱚᱸ ᱵᱟᱝ ᱪᱤᱠᱟ ᱞᱮᱱᱟ᱾ ᱟᱫᱚ ᱚᱱᱟ ᱛᱮᱜᱮ ᱩᱱᱤ ᱵᱟᱵᱩ ᱞᱮ ᱠᱩᱞᱤ ᱠᱮᱫᱮᱭᱟ ᱡᱮ ᱚᱠᱟ 3 ᱢᱟᱨᱪ ᱞᱮ ᱡᱚᱢᱟ ᱞᱮᱫ, ᱚᱱᱟ ᱨᱮᱫᱚ ᱪᱮᱫ ᱪᱤᱠᱟᱭᱮᱱᱟ? ᱢᱮᱱᱠᱷᱟᱱ ᱠᱳᱭ ᱡᱚᱵᱟᱵ ᱵᱟᱭ ᱮᱢ ᱞᱮᱱᱟ᱾ ᱩᱱᱤ ᱫᱚᱭ ᱢᱮᱱ ᱠᱮᱫᱟ, ᱥᱤ ᱳᱭ ᱦᱤᱡᱩᱜᱼᱟ, ᱩᱱ ᱨᱮᱜᱮ ᱩᱱᱤ ᱠᱩᱞᱤᱭᱮᱯᱮ᱾ ᱱᱤᱛ ᱫᱚ ᱚᱠᱚᱭ ᱡᱚᱵᱟᱵ ᱵᱟᱭ ᱮᱢ ᱵᱟᱭ ᱮᱢ ᱮᱫᱟ᱾ ᱟᱫᱚ ᱟᱞᱮ ᱞᱮ ᱦᱤᱡᱩᱜ ᱠᱟᱱᱟ ᱟᱨ ᱩᱱᱠᱩ ᱢᱟᱠᱚ ᱫᱟᱹᱲ ᱵᱟᱲᱟᱭᱮᱫ ᱠᱟᱱ, ᱡᱚᱵᱟᱵ ᱫᱚ ᱛᱮᱦᱮᱧ ᱚᱠᱚᱭ ᱮᱢᱟᱣᱟᱞᱮᱭᱟ? ᱟᱪᱪᱷᱟ, ᱛᱮᱦᱮᱧ ᱚᱠᱟ ᱯᱮ ᱥᱮᱴᱮᱨ ᱟᱠᱟᱱ ᱱᱚᱣᱟ ᱨᱟᱡᱽᱢᱚᱦᱚᱞ ᱠᱳᱞ ᱢᱟᱭᱤᱱᱥ ᱨᱮ ᱚᱠᱟ ᱡᱟᱢᱤᱱ ᱠᱚ ᱡᱚᱵᱚᱨᱡᱚᱥᱛᱤ ᱠᱚ ᱚᱫᱷᱤᱜᱨᱚᱦᱚᱱᱮᱫ ᱛᱟᱯᱮᱭᱟ ᱥᱮ ᱵᱟᱝ? ᱚᱱᱟ ᱠᱚ ᱢᱮᱱ ᱠᱟᱛᱮ ᱯᱮ ᱦᱮᱡ ᱠᱟᱱᱟ? ᱮᱠᱫᱚᱢ ᱚᱱᱟ ᱠᱚ ᱢᱮᱱ᱾ ᱟᱨ ᱛᱤᱦᱤᱧ ᱢᱟᱱ ᱡᱟᱭ ᱱᱚᱰᱮ ᱵᱤ ᱰᱤ ᱳ ᱥᱟᱦᱮᱵ ᱵᱟᱯᱮ ᱧᱟᱢ ᱞᱮᱫᱮᱭᱟ, ᱥᱤ ᱳ ᱥᱟᱦᱮᱵ ᱵᱟᱯᱮ ᱧᱟᱢ ᱞᱮᱫᱮᱭᱟ᱾ ᱵᱟᱞᱮ ᱧᱟᱢ ᱞᱮᱫᱮᱭᱟ᱾ ᱢᱮᱱᱠᱷᱟᱱ ᱱᱤᱛ ᱟᱜᱟᱨ ᱵᱟᱯᱮ ᱧᱟᱢ ᱞᱮᱫᱮᱭᱟ, ᱥᱚᱨᱠᱟᱨ ᱵᱟᱭ ᱪᱤᱠᱟᱭᱮᱫ ᱠᱟᱱ ᱠᱷᱟᱱ ᱱᱚᱰᱮᱱᱤᱡ ᱚᱫᱷᱤᱠᱟᱨᱤ, ᱛᱚ ᱯᱷᱤᱨ ᱟᱯᱮᱭᱟᱜ ᱞᱟᱥᱴ ᱚᱯᱥᱚᱱ ᱪᱮᱫ ᱛᱟᱦᱮᱱᱟ? ᱛᱤᱦᱤᱧ ᱵᱟᱭ ᱪᱤᱠᱟᱭ ᱫᱚ ᱵᱟᱝ, ᱪᱤᱠᱟ ᱦᱚᱪᱚᱭᱮᱭᱟᱞᱮ᱾ ᱟᱢ ᱛᱤᱦᱤᱧ ᱚᱠᱟ ᱱᱚᱰᱮ ᱥᱤ ᱳ ᱥᱟᱦᱮᱵ ᱮᱢ ᱵᱮᱱᱟᱣ ᱠᱟᱱᱟ, ᱱᱚᱰᱮᱱ ᱠᱚ ᱦᱚᱲᱟᱜ ᱠᱟᱹᱢᱤ ᱞᱟᱹᱜᱤᱫ ᱜᱮ᱾ ᱟᱨ ᱛᱤᱦᱤᱧ ᱱᱩᱭ ᱵᱟᱭ ᱠᱟᱹᱢᱤ ᱠᱷᱟᱡ, ᱛᱚ ᱚᱱᱟ ᱞᱟᱹᱜᱤᱫ ᱟᱞᱮ ᱠᱳᱨᱳᱱᱟ ᱠᱟᱞ ᱦᱚᱸ ᱢᱚᱡᱽᱵᱩᱨᱟᱱ ᱫᱷᱟᱨᱱᱟ ᱯᱨᱚᱫᱚᱨᱥᱚᱱ ᱨᱮ ᱫᱩᱲᱩᱵ ᱦᱩᱭᱩᱜ ᱛᱟᱞᱮᱭᱟ᱾ ᱟᱯᱮ ᱯᱮ ᱟᱸᱡᱚᱢ ᱠᱮᱫᱟ, ᱟᱯᱮ ᱡᱚᱛᱚ ᱦᱚᱲ ᱯᱮ ᱟᱸᱡᱚᱢ ᱠᱮᱫᱟ ᱱᱩᱠᱩᱣᱟᱜ ᱪᱮᱫ ᱢᱟᱝ ᱛᱟᱦᱮᱸ ᱠᱟᱱᱟ, ᱠᱷᱩᱫ ᱯᱮ ᱟᱸᱡᱚᱢ ᱠᱮᱫᱟ᱾ ᱟᱨ ᱪᱚᱞᱚ ᱟᱨᱦᱚᱸ ᱵᱚᱱ ᱧᱮᱞᱟ ᱟᱨ ᱪᱮᱫ ᱪᱮᱫ ᱠᱚ ᱢᱟᱝ ᱠᱟᱱ ᱛᱟᱠᱚᱣᱟ, ᱟᱨᱦᱚᱸ ᱮᱴᱟᱜ ᱠᱚ ᱥᱚᱸᱜᱮ ᱵᱚᱱ ᱜᱟᱞᱢᱟᱨᱟᱣᱟ᱾ ᱱᱚᱰᱮ ᱢᱮᱱᱟᱭᱟ ᱢᱤᱫᱴᱮᱡ ᱵᱟᱵᱟ ᱡᱚᱱᱟ᱾ ᱡᱚᱛᱚ ᱠᱷᱚᱱ ᱢᱟᱨᱟᱝ ᱫᱚ ᱟᱢ ᱫᱚ ᱟᱢᱟᱜ ᱧᱩᱛᱩᱢ ᱞᱟᱹᱭ ᱛᱟᱢ᱾ ᱯᱤᱞᱪᱩ ᱢᱩᱨᱢᱩ᱾ ᱯᱤᱞᱪᱩ ᱢᱩᱨᱢᱩ, ᱱᱚᱰᱮ ᱟᱯᱮ ᱯᱮ ᱦᱮᱡ ᱟᱠᱟᱱ ᱨᱮᱭᱟᱜ ᱪᱮᱫ ᱠᱚ ᱠᱟᱨᱚᱱ ᱠᱟᱱᱟ ᱛᱚᱵᱮ? ᱟᱞᱮᱭᱟᱜ ᱟᱥᱚᱞ ᱢᱚᱛᱞᱚᱵ ᱫᱚ ᱠᱟᱱᱟ ᱱᱚᱰᱮ ᱫᱚ, ᱚᱠᱟ ᱫᱚ ᱱᱚᱰᱮ ᱤᱥᱤᱮᱞ ᱢᱮᱱᱮᱡᱽᱢᱮᱱᱴ, ᱩᱱᱤ ᱫᱚ ᱱᱚᱰᱮ ᱵᱚᱝᱥᱟᱵᱟᱞᱤ ᱥᱤᱳ ᱥᱮᱫ ᱠᱷᱚᱱ ᱡᱟᱹᱨᱤ ᱦᱚᱪᱚ ᱠᱟᱫᱟ᱾ ᱟᱨ ᱚᱱᱟ ᱤᱭᱟᱹᱛᱮ ᱚᱱᱟ ᱯᱮᱯᱟᱨ ᱢᱟᱫᱽᱫᱷᱚᱢ ᱛᱮ ᱚᱰᱚᱠ ᱠᱟᱫᱟ, ᱵᱚᱞᱮ 10 ᱫᱤᱱ ᱵᱷᱤᱛᱨᱤ ᱛᱮ ᱱᱚᱣᱟ ᱟᱯᱚᱛᱛᱤ ᱡᱟᱦᱟᱸᱭ ᱱᱚᱣᱟ ᱯᱮ ᱡᱟᱱᱟᱭ ᱠᱷᱟᱡ ᱫᱚ, ᱟᱨ ᱵᱟᱠᱷᱟᱱ ᱫᱚ ᱮᱱᱛᱮ ᱢᱚᱛᱞᱚᱵ ᱫᱚ ᱚᱱᱟᱭ ᱮᱢ ᱠᱟᱫᱟ, ᱵᱚᱞᱮ 10 ᱫᱤᱱ ᱵᱷᱤᱛᱨᱤ ᱛᱮ ᱱᱚᱣᱟ ᱡᱚᱢᱟᱭ ᱯᱮ᱾ ᱵᱚᱞᱮ ᱚᱱᱟ ᱵᱚᱝᱥᱟᱵᱚᱞᱤ ᱚᱠᱟ ᱠᱚ ᱛᱮᱭᱟᱨ ᱠᱟᱜ, ᱚᱱᱟ ᱨᱮ ᱚᱱᱟ ᱵᱤᱨᱩᱫᱷ ᱛᱮ᱾ ᱚᱱᱟ ᱵᱤᱨᱩᱫᱷ ᱛᱮ ᱟᱜᱟᱨ ᱟᱯᱚᱛᱛᱤ ᱢᱮᱱᱟᱜ ᱛᱟᱯᱮ ᱠᱷᱟᱡ᱾ ᱦᱮᱸ, 10 ᱫᱤᱱ ᱵᱷᱤᱛᱨᱤ ᱛᱮ ᱡᱚᱢᱟᱭ ᱯᱮ᱾ ᱟᱫᱚ ᱚᱱᱟ ᱤᱭᱟᱹᱛᱮ ᱛᱤᱦᱤᱧ ᱫᱚ ᱟᱞᱮ ᱞᱮ, ᱱᱚᱣᱟ ᱫᱚ ᱚᱱᱟ ᱞᱮᱠᱟᱛᱮ ᱛᱤᱦᱤᱧ ᱟᱞᱮ ᱚᱱᱟ ᱵᱟᱨᱤ ᱱᱚᱣᱟ ᱚᱠᱟ ᱠᱷᱚᱡ ᱯᱮ ᱦᱮᱡ ᱠᱟᱱᱟ? ᱟᱯᱮ ᱟᱹᱛᱩ ᱧᱩᱛᱩᱢ? ᱛᱟᱞᱡᱷᱟᱹᱨᱤ, ᱛᱟᱞᱡᱷᱟᱹᱨᱤ ᱠᱷᱚᱡ᱾ ᱦᱮᱸ, ᱛᱟᱞᱡᱷᱟᱹᱨᱤ ᱠᱷᱚᱡ᱾ ᱦᱮᱸ, ᱛᱚ ᱛᱟᱞᱡᱷᱟᱹᱨᱤ ᱵᱟᱨᱤ ᱵᱞᱚᱠ ᱨᱮ ᱵᱚᱞᱮ ᱱᱚᱰᱮ ᱥᱤᱳ ᱮᱢᱟ ᱨᱮᱭᱟᱜ ᱞᱮ ᱟᱯᱚᱛᱛᱤ ᱞᱟᱹᱜᱤᱫ ᱞᱮ ᱦᱮᱡ ᱠᱟᱱᱟ᱾ ᱵᱚᱞᱮ ᱛᱟᱞᱡᱷᱟᱹᱨᱤ ᱢᱚᱣᱡᱟ ᱨᱮᱱ ᱡᱚᱛᱚ ᱨᱮᱭᱟᱛ ᱯᱮ ᱦᱮᱡ ᱠᱟᱱᱟ? ᱦᱮᱸ, ᱛᱟᱞᱡᱷᱟᱹᱨᱤ ᱨᱮᱱ ᱡᱚᱛᱚ ᱨᱟᱭᱚᱛ ᱞᱮ ᱦᱮᱡ ᱠᱟᱱᱟ᱾ ᱫᱟᱨᱟᱭ ᱠᱟᱱᱟ 8 ᱟᱜᱚᱥᱴ, ᱡᱮᱜᱮᱛ ᱡᱟᱠᱟᱛ ᱟᱹᱫᱤᱵᱟᱹᱥᱤ ᱢᱟᱦᱟ᱾ ᱚᱱᱟ ᱢᱟᱦᱟ ᱢᱟᱱᱟᱣ ᱵᱟᱛᱟᱣ ᱞᱟᱹᱜᱤᱫ ᱠᱚ ᱪᱷᱩᱴᱟᱹᱣ ᱟᱠᱟᱱᱟ ᱫᱷᱟᱹᱨᱛᱤ ᱡᱟᱠᱟᱛ ᱟᱹᱫᱤᱵᱟᱹᱥᱤ ᱢᱟᱹᱱᱢᱤ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱦᱚᱸ ᱥᱟᱹᱛ ᱥᱟᱯᱲᱟᱣ ᱨᱮ ᱢᱮᱱᱟᱜ ᱟᱠᱟᱫᱮᱭᱟ᱾ ᱟᱹᱫᱤᱵᱟᱹᱥᱤ ᱜᱟᱶᱛᱟ ᱯᱟᱦᱴᱟ ᱠᱷᱚᱱ ᱱᱮᱥ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱚᱱᱰᱟᱞ ᱛᱷᱟᱱᱟ ᱩᱠᱷᱲᱟ ᱥᱩᱨ ᱥᱚᱝᱠᱚᱨᱯᱩᱨ ᱯᱷᱩᱴᱵᱚᱞ ᱠᱷᱮᱞᱚᱸᱰ ᱰᱟᱹᱦᱤ ᱨᱮ ᱦᱩᱭᱩᱜᱼᱟ 8 ᱟᱜᱚᱥᱴ 2021 ᱢᱟᱹᱦᱤᱛ ᱥᱮᱛᱟᱜ 11 ᱵᱟᱡᱟᱜ ᱠᱷᱚᱱ᱾ ᱟᱹᱫᱤᱵᱟᱹᱥᱤ ᱢᱟᱦᱟ ᱟᱨ ᱱᱚᱣᱟ ᱞᱟᱹᱜᱤᱫ ᱯᱮᱲᱟ ᱱᱮᱣᱛᱟ ᱠᱟᱹᱢᱤᱦᱚᱨᱟ ᱢᱤᱫ ᱞᱮᱠᱟ ᱦᱩᱭ ᱥᱟᱹᱛ ᱟᱠᱟᱱᱟ᱾ ᱵᱟᱹᱭ ᱵᱟᱹᱭ ᱛᱮ ᱡᱷᱚᱛᱚ ᱠᱟᱹᱢᱤ ᱜᱮ ᱥᱟᱵ ᱥᱳᱨ ᱟᱨ ᱥᱟᱹᱛ ᱨᱮᱱᱟᱜ ᱠᱩᱨᱩᱢᱩᱴᱩ ᱪᱟᱞᱟᱜ ᱠᱟᱱᱟ᱾ ᱡᱷᱚᱛᱚᱣᱟᱜ ᱱᱟᱯᱟᱭ ᱛᱮ ᱯᱩᱨᱟᱹᱜ ᱞᱟᱹᱜᱤᱫ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱥᱤᱧ ᱧᱤᱫᱟᱹ ᱠᱟᱹᱢᱤ ᱨᱮ ᱪᱷᱩᱴᱟᱹᱣ ᱢᱮᱱᱟᱜ ᱠᱚᱣᱟ᱾ ᱥᱚᱝᱠᱚᱨᱯᱩᱨ ᱯᱷᱩᱴᱵᱚᱞ ᱰᱟᱹᱦᱤ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ ᱧᱮᱞ ᱟᱨ ᱟᱸᱡᱚᱢ ᱦᱚᱪᱚᱭᱮᱫ ᱵᱚᱱᱟ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱦᱚᱸᱜᱼᱚᱭ ᱯᱮ ᱧᱮᱞ ᱧᱟᱢᱮᱫ ᱛᱟᱵᱚᱱᱟ, ᱱᱚᱣᱟ ᱴᱮᱱᱴ ᱵᱮᱱᱟᱜ ᱠᱟᱱᱟ ᱥᱮ ᱯᱮᱱᱰᱮᱞ ᱵᱮᱱᱟᱜ ᱠᱟᱱᱟ, ᱱᱚᱜᱼᱚᱭ ᱯᱮ ᱧᱮᱞ ᱧᱟᱢᱮᱫ ᱛᱟᱵᱚᱱᱟ᱾ ᱱᱚᱣᱟ ᱫᱚ ᱦᱩᱭᱩᱜ ᱠᱟᱱᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱯᱟᱱᱰᱚᱵᱮᱥᱥᱚᱨ ᱵᱞᱚᱠ ᱨᱮᱱᱟᱜ ᱥᱚᱝᱠᱚᱨᱯᱩᱨ ᱟᱹᱛᱩ ᱨᱮᱱᱟᱜ ᱯᱷᱩᱴᱵᱚᱞ ᱜᱚᱰᱟ᱾ ᱚᱱᱟ ᱯᱷᱩᱴᱵᱚᱞ ᱜᱚᱰᱟ ᱨᱮ ᱫᱟᱨᱟᱭ ᱠᱟᱱ ᱟᱹᱫᱤᱵᱟᱹᱥᱤ ᱢᱟᱦᱟ ᱦᱤᱞᱳᱜ, ᱵᱤᱥᱥᱚ ᱟᱹᱫᱤᱵᱟᱹᱥᱤ ᱫᱤᱵᱚᱥ ᱦᱤᱞᱳᱜ, ᱱᱚᱰᱮ ᱟᱹᱫᱤᱵᱟᱹᱥᱤ ᱫᱤᱵᱚᱥ ᱯᱟᱞᱟᱣ ᱵᱟᱛᱟᱜᱼᱟ, ᱢᱟᱱᱟᱣᱟᱠᱚ᱾ ᱱᱚᱣᱟ ᱥᱟᱹᱦᱤ ᱡᱩᱦᱤ ᱨᱮ ᱢᱮᱱᱟᱜ ᱠᱚᱣᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ, ᱜᱚᱲᱚ ᱥᱚᱯᱚᱦᱚᱫ ᱨᱮ ᱢᱮᱱᱟᱭᱟ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ᱾ ᱱᱚᱜᱼᱚᱭ ᱯᱮ ᱧᱮᱞ ᱧᱟᱢᱮᱫ ᱛᱟᱵᱚᱱᱟ ᱴᱮᱱᱴ ᱥᱮ ᱥᱴᱮᱡᱽ ᱠᱚ, ᱯᱮᱱᱰᱮᱞ ᱠᱚ ᱱᱚᱰᱮ ᱵᱮᱱᱟᱜᱼᱟ᱾ ᱩᱱᱠᱩ ᱠᱟᱹᱢᱤᱭᱮᱫᱟ ᱠᱚ, ᱫᱷᱩᱨᱟᱹᱣ ᱠᱟᱱᱟ ᱠᱚ᱾ ᱥᱟᱱᱟᱢ ᱟᱹᱫᱤᱵᱟᱹᱥᱤ ᱜᱟᱛᱟᱠ ᱨᱮᱱ ᱢᱟᱱᱣᱟ ᱠᱚ ᱱᱮᱣᱛᱟ ᱛᱟᱦᱮᱱ ᱠᱟᱱᱟ᱾ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱱᱚᱰᱮ ᱥᱮᱴᱮᱨᱚᱜ ᱛᱟᱵᱚᱱ ᱯᱮ ᱟᱨ ᱥᱮᱴᱮᱨ ᱠᱟᱛᱮᱫ ᱥᱟᱹᱠᱷᱤ ᱥᱚᱵᱷᱟᱭ ᱛᱟᱵᱚᱱ ᱯᱮ᱾ ᱱᱚᱰᱮ ᱱᱮᱣᱛᱟ ᱯᱮᱲᱟ ᱞᱮᱠᱟᱛᱮ ᱠᱚ ᱛᱟᱦᱮᱱ ᱠᱟᱱᱟ ᱫᱤᱞᱞᱤ ᱨᱮ ᱡᱟᱦᱟᱸᱭ ᱪᱟᱹᱥᱤ ᱠᱚ ᱥᱮ ᱠᱨᱤᱥᱚᱠ ᱠᱚᱠᱚ ᱟᱱᱫᱳᱞᱚᱱᱮᱫ, ᱫᱤᱞᱞᱤ ᱨᱮᱱᱟᱜ ᱵᱤᱵᱷᱤᱱᱱᱚ ᱜᱮᱴ ᱨᱮ ᱥᱚᱝᱭᱩᱠᱛᱚ ᱠᱤᱥᱟᱱ ᱢᱳᱨᱪᱟ ᱠᱷᱚᱱᱟᱜ ᱠᱤᱥᱟᱱ ᱱᱮᱛᱟ ᱠᱚᱠᱚ ᱛᱟᱦᱮᱱ ᱠᱟᱱᱟ᱾ ᱡᱟᱦᱟᱸ ᱞᱮᱠᱟ ᱚᱱᱠᱟᱜᱮ ᱥᱮᱴᱮᱨ ᱠᱚ ᱛᱟᱦᱮᱱ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ, ᱟᱨᱦᱚᱸᱭ ᱛᱟᱦᱮᱱ ᱠᱟᱱᱟ ᱯᱩᱨᱵᱚ ᱵᱚᱨᱫᱷᱚᱢᱟᱱ ᱠᱷᱚᱱᱟᱜ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱛᱨᱮᱛ ᱞᱚᱵᱟᱱ ᱦᱟᱸᱥᱫᱟ, ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮᱱ ᱯᱨᱚᱯᱷᱮᱥᱚᱨ ᱰᱟᱠᱛᱟᱨ ᱰᱚᱠᱴᱚᱨ ᱥᱩᱨᱚᱡᱤᱛ ᱥᱤᱝ ᱦᱟᱸᱥᱫᱟ, ᱟᱨᱚ ᱟᱭᱢᱟ ᱜᱟᱹᱠᱷᱩᱲᱟᱱ ᱜᱚᱢᱠᱮ ᱠᱚᱠᱚ ᱛᱟᱦᱮᱱ ᱠᱟᱱᱟ᱾ ᱛᱟᱦᱮᱱ ᱠᱟᱱᱟᱭ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ, ᱛᱟᱦᱮᱱ ᱠᱟᱱᱟᱭ ᱰᱚᱠᱴᱚᱨ ᱥᱩᱵᱳᱫᱷ ᱦᱟᱸᱥᱫᱟ, ᱱᱩᱠᱩ ᱠᱚ ᱥᱮᱴᱮᱨ ᱠᱚ ᱛᱟᱦᱮᱱ ᱠᱟᱱᱟ᱾ ᱥᱟᱶ ᱥᱟᱶᱛᱮ ᱱᱚᱣᱟ ᱮᱞᱟᱠᱟ ᱨᱮᱱ ᱥᱟᱱᱟᱢ ᱟᱹᱫᱤᱵᱟᱹᱥᱤ ᱥᱟᱱᱛᱟᱲ ᱵᱚᱭᱦᱟ ᱠᱚ ᱥᱮ ᱥᱟᱱᱛᱟᱲ ᱵᱟᱫ ᱠᱟᱛᱮᱫ ᱦᱚᱸ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱠᱚ ᱥᱮᱴᱮᱨ ᱠᱚ ᱛᱟᱦᱮᱱ ᱠᱟᱱᱟ᱾ ᱥᱮᱨᱮᱧ ᱨᱩᱥᱤᱠᱤᱭᱟᱹ ᱥᱮ ᱨᱩᱥᱤᱠᱟ ᱥᱮᱴᱮᱨ ᱠᱚ ᱛᱟᱦᱮᱱ ᱠᱟᱱᱟ᱾ ᱩᱱᱠᱩ ᱢᱩᱫᱽᱨᱮ ᱥᱮᱴᱮᱨ ᱠᱚ ᱛᱟᱦᱮᱱ ᱠᱟᱱᱟ ᱢᱟᱱᱚᱛᱟᱱ ᱨᱚᱛᱷᱤᱱ ᱠᱤᱥᱠᱩ, ᱨᱟᱡᱩ ᱥᱚᱨᱮᱱ, ᱠᱮᱨᱟᱱᱤ ᱦᱮᱢᱵᱨᱚᱢ ᱟᱨ ᱠᱚᱞᱯᱚᱱᱟ ᱦᱟᱸᱥᱫᱟ ᱮᱢᱟᱱ ᱥᱮᱴᱮᱨ ᱠᱚ ᱛᱟᱦᱮᱱ ᱠᱟᱱᱟ᱾ ᱢᱟ ᱛᱟᱦᱚᱞᱮ ᱥᱟᱱᱟᱢ ᱠᱚᱜᱮ ᱱᱮᱣᱛᱟ ᱛᱟᱦᱮᱱ ᱠᱟᱱᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱥᱳᱢᱵᱟᱨ ᱦᱤᱞᱳᱜ ᱥᱮᱛᱟᱜ 10 ᱵᱟᱡᱟᱜ ᱠᱷᱚᱱᱟᱜ ᱟᱹᱭᱩᱵ 9 ᱵᱟᱡᱟᱜ ᱫᱷᱟᱹᱨᱤᱡ ᱡᱟᱦᱟᱸ ᱯᱨᱳᱜᱨᱟᱢ ᱥᱟᱵ ᱥᱟᱯᱲᱟᱣ ᱟᱠᱟᱱ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟᱣᱟᱜ ᱠᱩᱨᱩᱢᱩᱴᱩ ᱛᱮ, ᱚᱱᱟ ᱥᱟᱹᱠᱷᱤ ᱥᱚᱵᱷᱟᱭ ᱞᱟᱹᱜᱤᱫ ᱥᱮᱴᱮᱨ ᱛᱟᱦᱮᱱ ᱛᱟᱵᱚᱱ ᱯᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾